ᱜᱟᱛᱮ ᱠᱚ, ᱵᱟᱲᱟᱭ ᱜᱮᱭᱟ ᱯᱮ ᱥᱮᱛᱟᱜ ᱠᱷᱟᱱ ᱜᱮ ᱠᱟᱹᱢᱤ ᱪᱟᱞᱟᱜ ᱦᱩᱭᱩᱜᱼᱟ᱾ ᱚᱱᱟ ᱫᱚ ᱛᱮᱦᱮᱧ ᱫᱚ ᱢᱟᱴᱷ ᱪᱟᱞᱟᱣ ᱦᱩᱭᱩᱜ ᱠᱟᱱᱟ, ᱪᱮᱫᱟᱜ ᱥᱮ ᱠᱷᱚᱥᱞᱟ ᱠᱚᱞᱮ ᱛᱟᱥᱮᱭᱟ ᱱᱚᱣᱟ ᱯᱤᱪ ᱨᱟᱥᱛᱟ ᱨᱮ ᱤᱫᱤ ᱠᱟᱛᱮ᱾ ᱚᱱᱟᱛᱮ ᱥᱮᱛᱟᱜ ᱥᱮᱛᱟᱜ ᱪᱟᱞᱟᱣ ᱠᱟᱛᱮ ᱱᱚᱣᱟ ᱠᱷᱚᱥᱞᱟ ᱠᱚ ᱛᱟᱥᱮ ᱦᱩᱭᱱᱟ᱾ ᱟᱨ ᱱᱚᱰᱮ ᱠᱷᱚᱥᱞᱟ ᱠᱚ ᱛᱟᱥᱮ ᱵᱟᱲᱟ ᱠᱟᱛᱮ ᱫᱟᱨᱮ ᱦᱮᱢᱟᱞ ᱨᱮ ᱠᱟᱹᱴᱤᱡ ᱫᱩᱲᱩᱵ ᱦᱩᱭᱱᱟ᱾ ᱟᱨ ᱠᱟᱹᱴᱤᱡ ᱠᱷᱚᱥᱞᱟ ᱤᱨ ᱦᱩᱭᱩᱜ ᱞᱟᱹᱜᱤᱫ ᱛᱮ ᱱᱩᱭ ᱱᱚᱰᱮ ᱵᱚᱦᱚᱜ ᱠᱚ ᱛᱚᱞ ᱵᱟᱜᱟᱣᱟᱫ ᱛᱟᱭᱟ ᱟᱨ ᱫᱟᱛᱨᱚᱢ ᱠᱚ ᱨᱮᱰᱤᱭᱮᱫᱼᱟ᱾ ᱚᱱᱟ ᱛᱟᱭᱱᱚᱢ ᱤᱧ ᱧᱮᱞᱮ ᱠᱟᱱᱟ ᱩᱫᱟᱹᱲ ᱟᱛᱮ ᱜᱮ ᱞᱟᱜᱟᱣ ᱠᱟᱱᱟᱭ᱾ ᱥᱳ ᱩᱱᱤ ᱧᱮᱞᱛᱮ ᱤᱧ ᱦᱚᱸ ᱤᱨᱤᱧ ᱞᱟᱜᱟᱣ ᱮᱱᱟ ᱱᱚᱰᱮ ᱠᱟᱹᱴᱤᱡ᱾ ᱟᱨ ᱱᱚᱰᱮ ᱡᱟᱦᱟᱸ ᱞᱮᱠᱟ 1 ᱵᱤᱜᱷᱟᱹ ᱞᱮᱠᱟ ᱤᱨ ᱵᱟᱲᱟ ᱠᱟᱛᱮ ᱠᱷᱟᱹᱱᱤᱠᱴᱟ ᱫᱟᱜ ᱧᱩ ᱦᱩᱭᱱᱟ᱾ ᱚᱸᱰᱮ ᱫᱟᱜ ᱧᱩ ᱦᱩᱭ ᱵᱟᱲᱟ ᱠᱟᱛᱮ ᱟᱞᱮ ᱯᱮ ᱦᱚᱲ ᱞᱮ ᱥᱮᱱᱚᱜ ᱠᱟᱱᱟ ᱚᱲᱟᱜ, ᱪᱮᱫᱟᱜ ᱥᱮ ᱚᱲᱟᱜ ᱪᱟᱞᱟᱣ ᱠᱟᱛᱮ ᱰᱟᱹᱝᱨᱤ ᱞᱟᱹᱜᱤᱫ ᱫᱟᱜ ᱟᱹᱜᱩ ᱦᱩᱭᱩᱜᱼᱟ᱾ ᱟᱨ ᱱᱚᱰᱮ ᱵᱤᱨ ᱛᱟᱞᱟᱛᱮ ᱥᱟᱭᱠᱮᱞ ᱞᱟᱜᱟ ᱵᱟᱲᱟ ᱠᱟᱛᱮ ᱱᱚᱰᱮ ᱰᱟᱹᱝᱨᱤ ᱞᱟᱹᱜᱤᱫ ᱫᱟᱜ ᱤᱧ ᱛᱚᱞ ᱫᱟ, ᱡᱟᱦᱟᱸ ᱫᱚ ᱥᱟᱭᱠᱮᱞ ᱛᱮ ᱤᱫᱤ ᱦᱩᱭᱩᱜ ᱛᱟᱞᱮᱭᱟ ᱢᱟᱴᱷ᱾ ᱥᱳ ᱚᱱᱟᱜᱮ ᱱᱤᱛᱚᱜ ᱰᱟᱹᱝᱨᱤ ᱤᱫᱤ ᱠᱟᱛᱮ ᱤᱧ ᱮᱢᱟᱭ ᱠᱟᱱᱟ᱾ ᱟᱨ ᱱᱩᱭ ᱱᱚᱰᱮ ᱰᱟᱹᱝᱨᱤ ᱞᱮᱠᱟ ᱜᱮ ᱧᱩᱭᱫᱟᱭ, ᱪᱮᱫᱟᱜ ᱥᱮ ᱩᱱᱤ ᱦᱚᱸ ᱢᱤᱫᱴᱟᱝ ᱰᱟᱹᱝᱨᱤ ᱜᱮ ᱠᱟᱱᱟᱭ᱾ ᱤᱧ ᱵᱷᱟᱭᱤᱧ ᱧᱮᱞ ᱠᱟᱱᱟ ᱱᱚᱰᱮ ᱩᱞ ᱡᱚᱢᱮ ᱞᱟᱜᱟᱣ ᱠᱟᱱᱟ, ᱪᱮᱫᱟᱜ ᱥᱮ ᱥᱤᱛᱩᱝ ᱡᱟᱞᱟ ᱟᱹᱰᱤ ᱡᱟᱞᱟ᱾ ᱛᱮᱦᱮᱧ ᱫᱚ ᱵᱟᱱᱟ ᱦᱚᱲ ᱜᱮ ᱟᱹᱰᱤ ᱜᱟᱱᱤᱧ ᱠᱟᱹᱢᱤ ᱦᱚᱪᱚ ᱟᱠᱟᱫ ᱠᱤᱱᱟ, ᱟᱨ ᱵᱟᱢ ᱠᱟᱹᱢᱤ ᱞᱮᱠᱷᱟᱱ ᱡᱚᱢᱟᱢ ᱪᱮᱫ? ᱚᱱᱟ ᱛᱟᱭᱱᱚᱢ ᱚᱲᱟᱜ ᱦᱮᱡ ᱠᱟᱛᱮ ᱤᱧ ᱵᱷᱟᱭ ᱱᱚᱰᱮ ᱛᱩᱯᱩᱱ ᱠᱟᱱᱟᱭ, ᱪᱮᱫᱟᱜ ᱥᱮ ᱛᱮᱦᱮᱧ ᱫᱚ ᱠᱟᱹᱴᱤᱡ ᱵᱟᱡᱟᱨ ᱥᱮᱫ ᱞᱮ ᱥᱮᱱᱚᱜ ᱜᱮᱭᱟ, ᱡᱟᱢᱟ ᱯᱮᱱᱴ ᱠᱚ ᱦᱟᱛᱟᱣ᱾ ᱢᱟᱢᱟ ᱛᱟᱞᱮ ᱥᱮᱱᱚᱜᱼᱟ ᱵᱟᱨᱥᱤᱧ ᱯᱚᱨᱮ, ᱚᱱᱟᱛᱮ ᱤᱧ ᱵᱷᱟᱭ ᱥᱟᱶ ᱥᱟᱶᱛᱮ ᱤᱧ ᱦᱚᱸᱧ ᱛᱩᱯᱩᱭᱮᱱᱟ᱾ ᱟᱨ ᱱᱤᱛᱚᱜ ᱯᱨᱟᱭ 3:30 ᱞᱮᱠᱟ ᱵᱟᱡᱟᱜ ᱠᱟᱱᱟ᱾ ᱱᱚᱰᱮ ᱵᱷᱤᱰᱤᱭᱳ ᱠᱚ ᱱᱟᱥᱮᱱᱟᱜ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ᱾ ᱢᱟ ᱛᱚᱵᱮ ᱮᱱᱠᱷᱟᱱ ᱡᱚᱦᱟᱨ᱾